ᱦᱮᱸ, ᱡᱚᱦᱟᱨ ᱜᱮ, ᱥᱮᱛᱟᱜ ᱡᱚᱦᱟᱨ᱾ ᱦᱮᱸ ᱜᱚᱢᱠᱮ, ᱥᱮᱛᱟᱜ ᱥᱟᱹᱜᱩᱱ ᱥᱮᱨᱢᱟ ᱡᱚᱦᱟᱨ᱾ ᱦᱮᱸ᱾ ᱢᱤᱫᱴᱮᱡ ᱠᱟᱛᱷᱟ ᱞᱤᱧ ᱠᱩᱞᱤ ᱢᱮ ᱞᱟᱹᱜᱤᱫ ᱛᱮ ᱯᱷᱳᱱ ᱦᱩᱭ ᱠᱟᱱᱟ᱾ ᱦᱮᱸ, ᱟᱫᱚ ᱦᱟᱸᱜ ᱪᱮᱫ ᱤᱫᱤ ᱠᱟᱛᱮᱢ ᱠᱩᱞᱤᱧᱟ? ᱟᱹᱰᱤ ᱜᱷᱟᱹᱲᱤᱡ ᱫᱚ ᱦᱟᱸᱜ ᱵᱟᱹᱧ, ᱵᱤᱥᱚᱭ ᱫᱚ ᱦᱩᱭᱩᱜ ᱠᱟᱱᱟ, ᱟᱵᱚ ᱥᱟᱱᱛᱟᱲ ᱦᱚᱲ, ᱠᱤᱪᱷᱩ ᱥᱟᱱᱛᱟᱲ ᱦᱚᱲ, ᱡᱚᱛᱚ ᱫᱚ ᱵᱟᱝ, ᱟᱸᱡᱚᱢᱮᱫᱼᱟ ᱵᱮᱱ? ᱦᱩᱸ, ᱦᱩᱸ, ᱦᱩᱸ᱾ ᱢᱟᱹᱡᱷᱤ ᱛᱷᱟᱱ ᱨᱮ ᱱᱩᱠᱩ ᱵᱷᱳᱞᱮ ᱵᱟᱵᱟ ᱡᱟᱦᱟᱸ ᱠᱚ ᱪᱟᱞᱟᱜ ᱠᱟᱱᱟ, ᱛᱟᱨᱠᱮᱥᱥᱚᱨ ᱫᱟᱜ ᱫᱩᱞ, ᱚᱱᱛᱮ ᱠᱷᱚᱱᱟᱜ ᱠᱚ ᱫᱩᱞ ᱟᱹᱜᱩᱭᱮᱫᱟ᱾ ᱟᱫᱚ ᱢᱟᱹᱡᱷᱤ ᱛᱷᱟᱱ ᱨᱮ ᱫᱟᱜ ᱠᱚ ᱫᱩᱞ ᱮᱫᱟ᱾ ᱟᱫᱚ ᱱᱤᱭᱟᱹ ᱫᱚ ᱥᱟᱹᱨᱤ ᱥᱮ ᱱᱟᱥᱮ? ᱟᱫᱚ ᱢᱟᱱᱮ ᱦᱟᱱᱛᱮ ᱠᱷᱚᱡ ᱠᱚ ᱫᱩᱞ ᱟᱹᱜᱩᱭᱮᱫᱟ ᱟᱨ ᱟᱵᱚᱣᱟᱜ ᱢᱟᱹᱡᱷᱤ ᱛᱷᱟᱱ ᱨᱮᱠᱚ ᱫᱩᱞᱟᱜ ᱠᱟᱱᱟ᱾ ᱦᱮᱸ, ᱫᱩᱞ ᱢᱩᱪᱟᱹᱫ ᱫᱟᱠᱚ, ᱚᱲᱟᱜ ᱠᱚ ᱦᱤᱡᱩᱜ ᱠᱟᱱᱟ᱾ ᱢᱟᱱᱮ ᱚᱱᱟ ᱚᱨᱛᱮ ᱚᱨᱫᱷᱮᱠ, ᱢᱟᱱᱮ ᱟᱥᱛᱮ ᱟᱥᱛᱮ ᱛᱮ ᱢᱟᱱᱮ ᱚᱨᱥᱚᱝ ᱵᱚᱞᱚᱜ ᱠᱟᱱᱟ ᱟᱵᱚᱣᱟᱜ ᱥᱚᱢᱟᱡᱽ ᱨᱮ᱾ ᱟᱵᱚ ᱥᱟᱱᱛᱟᱲ ᱜᱮᱠᱚ ᱪᱟᱞᱟᱣ ᱠᱟᱱᱟ ᱠᱚ ᱫᱟᱜ ᱫᱩᱞ᱾ ᱦᱮᱸ, ᱟᱫᱚᱧ ᱢᱮᱱᱫᱟ ᱪᱟᱞᱟᱣ ᱟᱠᱟᱱ ᱠᱷᱟᱱ ᱚᱸᱰᱮ ᱡᱩᱫᱤ ᱯᱮ ᱠᱚᱨᱟᱣ ᱠᱷᱟᱡ ᱚᱸᱰᱮ ᱜᱮ ᱠᱚᱨᱟᱣ ᱦᱚᱴᱚ ᱠᱟᱜ ᱯᱮ, ᱟᱨ ᱡᱩᱫᱤ ᱫᱟᱜ ᱫᱩᱞ ᱦᱩᱭᱩᱜ ᱠᱷᱟᱡ ᱟᱵᱚ ᱫᱚ ᱫᱟᱨᱮ ᱨᱮ ᱫᱟᱜ ᱫᱩᱞ ᱯᱮ᱾ ᱦᱮᱸ, ᱢᱟᱱᱮ ᱚᱱᱟ ᱫᱚ ᱟᱞᱟᱫᱟ ᱛᱮ, ᱩᱱᱠᱩ ᱛᱩᱞᱩᱡ ᱠᱟᱛᱮ ᱫᱚ ᱵᱟᱝ᱾ ᱦᱮᱸ, ᱚᱱᱟ ᱦᱚᱸ ᱡᱟᱦᱮᱨ ᱫᱟᱨᱮ ᱨᱮ ᱫᱩᱞ ᱦᱩᱭᱩᱜᱼᱟ, ᱡᱟᱦᱟᱸ ᱴᱷᱮᱡ ᱢᱟᱦᱟᱸ ᱴᱷᱮᱡ ᱫᱚ ᱵᱟᱝ ᱜᱟᱱᱚᱜᱼᱟ᱾ ᱟᱫᱚ ᱛᱟᱦᱚᱞᱮ ᱩᱱᱠᱩ ᱛᱩᱞᱩᱡ ᱠᱚ ᱛᱩᱞᱩᱡ ᱦᱤᱡᱩᱜᱼᱟ, ᱚᱸᱰᱮ ᱟᱨᱚ ᱫᱟᱜ ᱫᱩᱞ ᱠᱟᱛᱮ ᱟᱨᱚ ᱱᱚᱰᱮ ᱠᱚ ᱟᱹᱭᱴᱷᱤᱭᱟ, ᱢᱟᱱᱮ ᱩᱱᱠᱩᱣᱟᱜ ᱫᱷᱚᱨᱢᱚ ᱨᱮᱱᱟᱜ ᱚᱨᱥᱚᱝ ᱟᱵᱚ ᱴᱷᱮᱱ ᱵᱚᱞᱚᱜ ᱠᱟᱱᱟ᱾ ᱟᱫᱚ ᱟᱵᱚ ᱡᱮ ᱥᱟᱱᱛᱟᱲ ᱞᱮᱠᱟ ᱠᱟᱛᱮ ᱥᱟᱹᱨᱤ ᱵᱚᱱ ᱞᱟᱹᱭᱫᱟ, ᱟᱫᱚ ᱚᱱᱟ ᱫᱚ ᱟᱜᱟᱢᱤ ᱫᱤᱱ ᱫᱚ ᱵᱟᱠᱚ ᱢᱮᱱ ᱦᱚᱪᱚ ᱟᱵᱚᱱᱟ᱾ ᱦᱮᱸ᱾ ᱟᱫᱚ ᱚᱱᱟ ᱡᱟᱭᱜᱟ ᱨᱮ ᱛᱚ ᱢᱟᱹᱡᱷᱤ ᱦᱚᱸ ᱵᱟᱠᱚ ᱯᱨᱚᱛᱤᱵᱟᱫ ᱫᱟ, ᱱᱟᱭᱠᱮ ᱪᱤᱞᱤ ᱜᱮ ᱟᱛᱳ ᱨᱮᱱ ᱦᱚᱲ ᱵᱟᱠᱚ ᱯᱨᱚᱛᱤᱵᱟᱫ ᱫᱟ᱾ ᱛᱟᱦᱞᱮ ᱱᱩᱠᱩ ᱠᱚ ᱪᱟᱞᱟᱜ ᱠᱟᱱᱟ ᱠᱚ, ᱚᱸᱰᱮ ᱠᱚ ᱫᱩᱞ ᱟᱹᱜᱩᱭᱮᱫᱟ ᱟᱨ ᱢᱟᱹᱡᱷᱤ ᱛᱷᱟᱱ ᱨᱮᱦᱚᱸ ᱠᱚ ᱫᱩᱞ ᱮᱫᱟ, ᱟᱫᱚ ᱚᱲᱟᱜ ᱠᱚ ᱵᱚᱞᱚᱜ ᱠᱟᱱᱟ᱾ ᱦᱮᱸ, ᱦᱮᱸ, ᱦᱮᱸ᱾ ᱟᱫᱚ ᱱᱚᱣᱟ ᱫᱚ ᱵᱟᱹᱲᱤᱡ ᱦᱩᱭᱩᱜ ᱠᱟᱱᱟ ᱥᱮ? ᱚᱱᱟ ᱫᱚ ᱵᱟᱹᱲᱤᱡ ᱜᱮ ᱦᱩᱭᱩᱜ ᱠᱟᱱᱟ᱾ ᱥᱟᱱᱛᱟᱲ ᱥᱚᱢᱟᱡᱽ ᱨᱮ ᱡᱩᱫᱤ ᱟᱢ ᱚᱱᱟ ᱜᱮᱢ ᱠᱚᱨᱟᱣᱟ, ᱛᱟᱦᱚᱞᱮ ᱟᱵᱚ ᱫᱚ ᱟᱞᱟᱫᱟ ᱛᱮ ᱚᱱᱟ ᱵᱷᱳᱞᱮ ᱵᱟᱵᱟ ᱨᱮᱱᱟᱜ ᱜᱟᱹᱨᱣᱟᱹ ᱵᱚᱥᱚᱱ ᱦᱚᱨᱚᱜ ᱠᱟᱛᱮ ᱫᱚ ᱵᱟᱝ ᱜᱟᱱᱚᱜᱼᱟ᱾ ᱟᱨ ᱢᱟᱹᱡᱷᱤ ᱛᱷᱟᱱ ᱨᱮᱫᱚ ᱵᱟᱝ, ᱟᱵᱚ ᱫᱚ ᱫᱩᱞ ᱠᱷᱟᱡ ᱫᱚ ᱡᱟᱦᱮᱨ ᱫᱟᱨᱮ, ᱥᱟᱨᱡᱚᱢ ᱫᱟᱨᱮ ᱨᱮ ᱫᱩᱞᱟᱜ ᱢᱮ᱾ ᱚᱱᱟ ᱫᱚ ᱮᱠᱫᱚᱢ ᱯᱩᱸᱲ ᱫᱷᱩᱛᱤ ᱥᱟᱹᱲᱤ, ᱵᱞᱟᱣᱩᱡᱽ ᱦᱚᱨᱚᱜ ᱠᱟᱛᱮ ᱟᱞᱟᱫᱟ ᱛᱮ ᱥᱟᱹᱜᱩᱱ ᱴᱷᱤᱞᱤ ᱛᱮ ᱟᱹᱜᱩᱭ ᱦᱩᱭᱩᱜᱼᱟ᱾ ᱚᱱᱮ ᱚᱱᱠᱟ ᱚᱱᱟ ᱢᱟᱲᱟᱨ ᱯᱷᱟᱲᱟᱨ ᱠᱚᱫᱚ ᱵᱟᱝ ᱜᱟᱱᱚᱜᱼᱟ᱾ ᱦᱮᱸ, ᱛᱟᱦᱚᱞᱮ ᱟᱫᱚ ᱱᱚᱣᱟ ᱫᱚ ᱟᱫᱚ ᱚᱸᱰᱮ ᱠᱷᱚᱱᱟᱜ ᱚᱨᱥᱚᱝ ᱠᱷᱟᱹᱲᱚᱜ ᱠᱟᱱᱟ ᱟᱥᱛᱮ ᱟᱥᱛᱮ ᱟᱵᱚᱣᱟᱜ ᱥᱚᱢᱟᱡᱽ ᱨᱮ᱾ ᱟᱫᱚ ᱱᱚᱜᱼᱚᱭ ᱡᱮ ᱱᱩᱠᱩ ᱫᱚ ᱟᱫᱚ ᱡᱤᱵᱚᱱ ᱨᱮ ᱱᱩᱜᱼᱩ ᱱᱩᱠᱩ ᱡᱮ ᱵᱷᱳᱞᱮ ᱵᱟᱵᱟ ᱠᱟᱛᱮ ᱠᱚ ᱪᱟᱞᱟᱜ ᱠᱟᱱᱟ, ᱱᱩᱠᱩ ᱫᱚ ᱫᱷᱚᱨᱚᱢ ᱫᱚ ᱥᱟᱹᱨᱤ ᱠᱟᱱ ᱛᱤᱧᱟ ᱥᱮ ᱮᱲᱮ ᱠᱟᱱ ᱛᱤᱧᱟ ᱛᱤᱥ ᱨᱮ ᱵᱟᱠᱚ ᱞᱟᱹᱭ ᱫᱟᱲᱮᱭᱟᱜᱼᱟ ᱱᱩᱠᱩ ᱢᱟᱹᱡᱷᱤ ᱵᱟᱵᱟ ᱠᱚ ᱦᱚᱸ ᱟᱨ ᱢᱟᱹᱡᱷᱤ ᱦᱚᱯᱚᱱ ᱠᱚ ᱦᱚᱸ᱾ ᱩᱱᱠᱩ ᱫᱚ ᱚᱱᱟ ᱵᱤᱥᱚᱭ ᱨᱮᱱᱟᱜ ᱜᱮᱭᱟᱱ ᱜᱮᱛᱚ ᱵᱟᱹᱱᱩᱜ ᱛᱟᱠᱚᱣᱟ᱾ ᱵᱩᱡᱷᱟᱹᱣ ᱠᱚ ᱪᱤᱠᱟᱹᱛᱮ? ᱦᱮᱸ, ᱦᱮᱸ᱾ डाउन हो गया इसको। ᱚᱱᱟ ᱚᱱᱠᱟ ᱠᱟᱛᱮ ᱜᱮᱛᱚ ᱟᱵᱚᱣᱟᱜ ᱱᱤᱡᱚᱥᱥᱚᱛᱟ ᱵᱚᱱ ᱟᱫ ᱤᱫᱤᱭᱮᱫᱟ᱾ ᱦᱮᱸ, ᱤᱧ ᱛᱚ ᱤᱧ ᱟᱫ ᱦᱚᱪᱚ ᱞᱟᱹᱜᱤᱫ ᱛᱚ ᱟᱹᱰᱤ ᱠᱤᱪᱷᱩ ᱤᱧ ᱚᱱᱠᱟ ᱠᱚ ᱯᱨᱚᱪᱚᱱᱟ ᱵᱟᱲᱟ ᱟᱠᱟᱫᱤᱧᱟ, ᱠᱤᱱᱛᱩ ᱤᱧ ᱧᱮᱞ ᱫᱟᱹᱧ ᱡᱟᱦᱟᱸ ᱮᱢᱚᱱ ᱢᱤᱫᱴᱮᱱ ᱟᱵᱚᱣᱟᱜ ᱡᱩᱫᱤ ᱱᱤᱛᱚᱜ ᱥᱚᱝᱥᱠᱟᱨ ᱜᱮ ᱦᱩᱭᱩᱜᱼᱟ, ᱛᱚ ᱚᱱᱟ ᱥᱚᱝᱥᱠᱟᱨ ᱫᱚ ᱡᱮᱢᱚᱱ ᱢᱟᱱᱮ ᱮᱴᱟᱜ ᱛᱩᱞᱩᱡ ᱥᱚᱝᱢᱤᱥᱨᱚᱱ ᱥᱚᱝᱥᱠᱟᱨ ᱫᱚ ᱟᱞᱚ ᱦᱩᱭᱩᱜ ᱢᱟ᱾ ᱦᱮᱸ᱾ ᱟᱫᱚ ᱚᱱᱟᱛᱮ ᱱᱚᱣᱟ ᱫᱚ ᱵᱷᱩᱞ ᱠᱟᱱ ᱜᱮᱭᱟ᱾ ᱚᱱᱟᱜᱮ ᱵᱟᱲᱟᱭ᱾ ᱟᱫᱚ ᱚᱱᱟ ᱫᱚ ᱟᱯᱮ ᱟᱹᱛᱩ ᱨᱮᱜᱮ? ᱟᱞᱮ ᱟᱹᱛᱩ ᱨᱮᱜᱮ ᱦᱩᱭᱱᱟ ᱛᱚ, ᱛᱤᱦᱤᱧ ᱜᱤᱧ ᱧᱮᱞ ᱠᱮᱫ ᱠᱚᱣᱟ ᱱᱚᱝᱠᱟ ᱦᱩᱭᱱᱟ᱾ ᱢᱟᱱᱮ ᱟᱯᱮ ᱟᱹᱛᱩ ᱧᱩᱛᱩᱢ ᱫᱚ ᱪᱮᱫ? ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱫᱮᱵᱽᱯᱩᱨ᱾ ᱫᱮᱵᱽᱯᱩᱨ᱾ ᱟᱨ ᱯᱳᱥᱴ ᱫᱚ ᱚᱠᱟ ᱯᱟᱲᱟᱜ ᱛᱟᱯᱮᱭᱟ? ᱯᱳᱥᱴ ᱫᱚ ᱫᱮᱵᱽᱯᱩᱨ, ᱛᱷᱟᱱᱟ ᱫᱚ ᱵᱷᱟᱛᱟᱨ᱾ ᱪᱮᱫ ᱵᱷᱟᱛᱟᱨ? ᱡᱮᱞᱟ ᱯᱩᱨᱵᱚ ᱵᱚᱨᱫᱷᱚᱢᱟᱱ᱾ ᱟᱫᱚ ᱚᱱᱟ ᱫᱚ ᱢᱟᱹᱡᱷᱤ ᱵᱟᱵᱟ ᱥᱚᱭᱚᱝ ᱱᱤᱡᱮ ᱥᱮ ᱢᱟᱹᱡᱷᱤ ᱦᱚᱯᱚᱱ ᱠᱚ? ᱢᱟᱹᱡᱷᱤ ᱦᱚᱯᱚᱱ ᱠᱚᱦᱚᱸ ᱟᱨ ᱟᱛᱳ ᱨᱮᱱ ᱡᱮ ᱠᱚᱴᱤ ᱢᱮᱱᱟᱜ ᱠᱚᱣᱟ ᱩᱱᱠᱩ ᱦᱚᱸ᱾ ᱚ᱾ ᱟᱫᱚ ᱩᱱᱠᱩ ᱫᱚ ᱢᱟᱱᱮ ᱩᱱᱠᱩ ᱛᱩᱞᱩᱡ ᱜᱟᱛᱮ ᱠᱟᱛᱮ ᱜᱮ ᱚᱱᱟ ᱫᱟᱜ ᱫᱩᱞ ᱠᱚ ᱪᱟᱞᱟᱣ ᱞᱮᱱᱟ᱾ ᱚᱠᱟ ᱨᱮᱪᱚ ᱠᱚ ᱪᱟᱞᱟᱣ ᱞᱮᱱᱟ? ᱱᱚᱛᱮ ᱠᱚ ᱪᱟᱞᱟᱣ ᱞᱮᱱᱟ, ᱤᱭᱟᱹ, ᱚᱱᱟ ᱛᱟᱨᱠᱮᱥᱥᱚᱨ ᱥᱮᱫ ᱠᱚ ᱪᱟᱞᱟᱣ ᱞᱮᱱᱟ᱾ ᱚ᱾ ᱟᱫᱚ ᱱᱚᱜᱼᱚᱭ ᱡᱮ ᱚᱱᱟ ᱵᱷᱚᱲᱚᱠ, ᱩᱱᱠᱩ ᱫᱚ ᱵᱷᱚᱲᱚᱠ ᱛᱮᱜᱮ ᱟᱵᱚ ᱢᱤᱫᱴᱤᱡ ᱢᱤᱫᱴᱤᱡ ᱠᱚ ᱠᱷᱚᱥᱟᱣ ᱤᱫᱤᱭᱮᱫ ᱵᱚᱱᱟ᱾ ᱦᱮᱸ, ᱟᱨ ᱤᱧᱤᱧ ᱞᱟᱹᱭᱫᱟ ᱡᱮ ᱚᱲᱟᱜ ᱫᱩᱣᱟᱹᱨ ᱫᱩᱣᱟᱹᱨ ᱢᱤᱫᱴᱤᱡ ᱠᱟᱛᱮ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱢᱮ, ᱱᱚᱣᱟ ᱞᱟᱹᱜᱤᱫ ᱫᱚ ᱡᱟᱸᱜᱲᱟ ᱵᱟᱝ ᱦᱩᱭᱩᱜ ᱠᱟᱱ ᱛᱟᱠᱚᱣᱟ᱾ ᱦᱮᱸ, ᱟᱫᱚ ᱚᱱᱮ ᱡᱮ ᱵᱷᱚᱲᱚᱠ, ᱩᱱᱠᱩᱣᱟᱜ ᱫᱚ ᱦᱟᱸᱰᱮ ᱪᱟᱞᱟᱣ ᱞᱮᱱᱠᱷᱟᱱ ᱫᱚ ᱡᱮ ᱱᱚᱝᱠᱟ ᱦᱟᱱᱠᱟ ᱫᱚᱢᱮ ᱦᱚᱲ ᱩᱢᱩᱠ ᱛᱩᱥᱩᱠ ᱰᱷᱮᱠ ᱯᱟᱞᱞᱟ᱾ ᱟᱨ ᱚᱱᱟ ᱵᱷᱚᱲᱚᱠ ᱫᱚ ᱚᱱᱟ ᱡᱟᱦᱟᱸ ᱴᱷᱮᱡ ᱫᱟᱜ ᱮᱢ ᱫᱩᱞ ᱮᱫᱟ, ᱚᱸᱰᱮ ᱫᱚ ᱠᱳᱱᱳ ᱚᱠᱥᱤᱡᱮᱱ ᱢᱮᱱᱟᱜᱼᱟ? ᱥᱮ ᱚᱱᱟ ᱫᱚ ᱡᱚᱢᱮ ᱛᱮᱭᱟᱨᱟᱢᱟ? ᱟᱫᱚ ᱱᱚᱝᱠᱟ ᱠᱟᱛᱮ ᱜᱮ ᱟᱵᱚᱣᱟᱜ ᱵᱨᱮᱱ ᱠᱚ ᱣᱟᱥ ᱪᱟᱵᱟᱭᱮᱫᱟ, ᱟᱵᱚᱣᱟᱜ ᱫᱷᱚᱨᱢᱚ ᱡᱚᱛᱚ ᱥᱟᱹᱨᱤᱭᱟᱜ ᱠᱚ ᱮᱲᱮᱭᱮᱫᱟ᱾ ᱟᱨ ᱱᱚᱜᱼᱚ ᱱᱚᱝᱠᱟᱱ ᱟᱵᱚ ᱥᱟᱱᱛᱟᱲ ᱠᱚ ᱡᱟᱦᱟᱸᱭᱟᱜ ᱱᱤᱡᱮᱥᱥᱚ ᱵᱷᱤᱛᱛᱤ ᱵᱟᱹᱱᱩᱜ ᱛᱟᱠᱚᱣᱟ, ᱱᱤᱡᱮᱨᱟᱜ ᱥᱟᱹᱨᱤ ᱵᱟᱠᱚ ᱯᱟᱸᱡᱟᱭᱮᱫᱟ, ᱥᱟᱹᱨᱤ ᱵᱟᱠᱚ ᱥᱟᱵ ᱫᱚᱦᱚᱭᱮᱫᱟ᱾ ᱦᱮᱸ, ᱟᱫᱚ ᱱᱩᱠᱩ ᱜᱮ ᱟᱥᱛᱮ ᱟᱥᱛᱮ ᱥᱚᱢᱟᱡᱽ ᱠᱚ ᱞᱚᱯᱟᱴ ᱤᱫᱤᱭᱮᱫᱟ ᱠᱚ᱾ ᱦᱮᱸ, ᱟᱫᱚ ᱱᱚᱣᱟ ᱫᱚ ᱠᱷᱟᱨᱟᱯ ᱠᱟᱱ ᱜᱮᱭᱟ, ᱱᱚᱣᱟ ᱫᱚ ᱥᱟᱱᱛᱟᱲ ᱞᱮᱠᱟ ᱠᱟᱛᱮ ᱫᱚ ᱴᱷᱤᱠ ᱵᱟᱝ ᱦᱩᱭ ᱠᱟᱱᱟ᱾ ᱟᱫᱚ ᱦᱚᱸᱜᱼᱚ ᱱᱚᱝᱠᱟ ᱛᱮᱜᱮ ᱛᱚ ᱟᱵᱚ ᱥᱟᱱᱛᱟᱲ ᱥᱚᱢᱟᱡᱽ ᱟᱵᱚ ᱛᱮᱜᱮ ᱛᱚᱵᱚᱱ ᱟᱫ ᱮᱫᱟ᱾ ᱟᱵᱚ ᱛᱮᱜᱮ ᱛᱚᱵᱚᱱ ᱨᱟᱹᱯᱩᱫ ᱤᱫᱤᱭᱮᱫᱟ ᱟᱵᱚᱣᱟᱜ ᱡᱟ ᱡᱩᱢᱤᱫ ᱫᱚ᱾ ᱦᱮᱸ, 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 ᱦᱮᱸ᱾ ᱟᱫᱚ ᱚ, ᱛᱮᱦᱮᱧ ᱜᱮ ᱨᱩᱣᱟᱹᱲ ᱦᱮᱡ ᱠᱟᱛᱮ ᱫᱟᱜ ᱠᱚ ᱫᱩᱞ ᱵᱟᱲᱟ ᱟᱫᱟ? ᱦᱮᱸ, ᱨᱩᱣᱟᱹᱲ ᱠᱟᱛᱮ ᱫᱟᱜ ᱠᱚ ᱫᱩᱞ ᱠᱮᱫᱟ᱾ ᱢᱟᱱᱮ ᱟᱹᱭᱴᱷᱟᱹ ᱠᱮᱫ ᱠᱚᱣᱟ ᱠᱚ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱟᱹᱡᱷᱤ ᱵᱟᱵᱟ ᱠᱚ᱾ ᱦᱮᱸ᱾ ᱦᱮᱸ᱾ ᱡᱟᱦᱮᱨ ᱨᱮᱫᱚ ᱵᱟᱠᱚ ᱫᱩᱞ ᱠᱟᱫᱟ, ᱢᱟᱹᱡᱷᱤ ᱪᱷᱟᱴᱠᱟ ᱨᱮᱜᱮ ᱠᱚ ᱦᱮᱸ, ᱢᱟᱱᱮ, ᱦᱮᱸ, ᱟᱵᱚᱨᱮᱱ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱟᱹᱡᱷᱤ ᱵᱟᱵᱟ, ᱱᱩᱠᱩ ᱠᱚᱜᱮ ᱛᱚ ᱡᱟᱦᱟᱸ ᱴᱷᱮᱡ ᱜᱮᱵᱚᱱ ᱵᱚᱸᱜᱟᱭᱟ, ᱩᱱᱠᱩ ᱜᱮᱛᱚ ᱵᱚᱱ ᱩᱭᱦᱟᱹᱨ ᱠᱚᱣᱟ᱾ ᱦᱮᱸ᱾ ᱛᱟᱦᱞᱮ ᱚᱱᱛᱮᱱᱟᱜ ᱟᱹᱜᱩ ᱠᱟᱛᱮ ᱱᱚᱰᱮ ᱢᱟᱹᱡᱷᱤ ᱵᱟᱵᱟ ᱠᱚ ᱟᱹᱭᱴᱷᱟᱹ ᱠᱮᱫᱮᱭᱟ᱾ ᱟᱹᱭᱴᱷᱟᱹ ᱠᱮᱫᱮᱭᱟ᱾ ᱦᱮᱸ᱾ ᱟᱫᱚ ᱠᱚ ᱢᱮᱱᱫᱟ ᱡᱮ ᱩᱱᱤ ᱦᱚᱸᱭ ᱢᱟᱨᱟᱝ ᱵᱩᱨᱩ ᱦᱚᱸᱭ ᱥᱤᱵ ᱠᱟᱱ ᱛᱟᱵᱚᱱᱟ᱾ ᱦᱮᱸ᱾ ᱟᱵᱚᱨᱮᱱ ᱫᱚ, ᱩᱱᱤ ᱦᱚᱸ ᱫᱩᱞ ᱫᱚ ᱜᱟᱱᱚᱜᱼᱟ᱾ ᱦᱮᱸ᱾ ᱡᱚᱛᱚ ᱜᱮ ᱜᱟᱱᱚᱜᱼᱟ, ᱟᱫᱚ ᱫᱚᱦᱚ ᱫᱚᱯᱚᱞ ᱨᱮᱦᱚᱸ ᱛᱚ ᱜᱟᱱᱚᱜ ᱜᱮᱭᱟ᱾ ᱦᱮᱸ ᱥᱮ, ᱟᱨ ᱪᱮᱫᱟᱜ ᱡᱟᱦᱮᱨ ᱛᱮᱫᱚ ᱪᱮᱫᱟᱜ ᱨᱟᱜ ᱨᱮᱵᱚᱱ ᱵᱚᱸᱜᱟ ᱵᱩᱨᱩᱜ ᱠᱟᱱ ᱜᱮᱭᱟ? ᱡᱟᱦᱮᱨ ᱨᱮᱱ ᱦᱚᱸ ᱢᱟᱨᱟᱝ ᱵᱩᱨᱩ ᱠᱟᱱ ᱜᱮᱭᱟ ᱟᱨ ᱦᱟᱱᱟ ᱢᱚᱱᱫᱤᱨ ᱨᱮᱱ ᱦᱚᱸ᱾ ᱦᱮᱸ, ᱚᱱᱟ ᱫᱟᱨᱮ ᱠᱚ ᱵᱟᱜᱟᱱ ᱠᱟᱛᱮ ᱵᱚᱱ ᱡᱟᱦᱮᱨᱮᱫ ᱫᱚ, ᱚᱱᱟ ᱡᱟᱦᱮᱨ ᱨᱮᱱᱟᱜ ᱫᱚ ᱪᱮᱫ ᱞᱟᱹᱠᱛᱤ ᱦᱩᱭᱱᱟ? ᱡᱩᱫᱤ ᱦᱟᱹᱱᱤᱴᱟᱜ ᱦᱚᱸ ᱢᱟᱨᱟᱝ ᱵᱩᱨᱩ ᱠᱟᱱ ᱜᱮᱭᱟ, ᱦᱟᱱᱮ ᱫᱟᱞᱟᱱ ᱨᱮ ᱛᱟᱦᱮᱱᱟ, ᱦᱮᱸ, ᱟᱨ ᱱᱩᱭ ᱦᱚᱸᱭ ᱢᱟᱨᱟᱝ ᱵᱩᱨᱩ ᱠᱟᱱ ᱜᱮᱭᱟᱭ, ᱛᱟᱦᱞᱮ ᱦᱟᱹᱱᱤ ᱢᱟᱨᱟᱝ ᱵᱩᱨᱩ ᱴᱷᱮᱱ ᱫᱚ ᱦᱚᱲ ᱯᱟᱹᱴᱤ ᱞᱮᱠᱟ ᱫᱚᱢᱮ ᱠᱚ ᱪᱟᱞᱟᱜ ᱠᱟᱱᱟ, ᱛᱟᱦᱞᱮ ᱦᱟᱹᱱᱤ ᱜᱮ ᱞᱟᱹᱴᱩᱣᱟ᱾ ᱟᱨ ᱱᱩᱭ ᱫᱟᱨᱮ ᱵᱩᱴᱟᱹ ᱨᱮ ᱡᱟᱦᱟᱸᱭ ᱫᱟᱨᱮ ᱢᱟᱨᱟᱝ ᱵᱩᱨᱩ ᱢᱮᱱᱟᱭᱟ, ᱱᱩᱭ ᱫᱚᱭ ᱠᱟᱹᱴᱤᱡ ᱜᱮᱭᱟ, ᱱᱩᱭ ᱴᱷᱮᱱ ᱦᱚᱲ ᱵᱟᱠᱚ ᱦᱤᱡᱩᱜᱼᱟ ᱥᱮ᱾ ᱟᱫᱚ ᱚᱱᱠᱟ ᱠᱚ ᱢᱚᱱᱮ ᱡᱚᱝ ᱠᱟᱱᱟ ᱩᱱᱠᱩ ᱫᱚ᱾ ᱵᱩᱡᱽ ᱫᱟᱢ? ᱟᱫᱚ ᱱᱚᱣᱟ ᱠᱚᱫᱚ ᱴᱷᱤᱠ ᱵᱟᱠᱚ ᱠᱟᱹᱢᱤ ᱠᱟᱜᱼᱟ᱾ ᱱᱚᱣᱟ ᱫᱚ ᱟᱠᱚᱣᱟᱜ ᱢᱚᱱᱮᱛᱮ ᱡᱟᱦᱟᱸ, ᱦᱚᱭᱛᱳ ᱤᱧ ᱡᱟᱦᱟᱸ ᱜᱮ ᱡᱚᱛᱚ ᱜᱤᱧ ᱢᱮᱱ ᱞᱮᱠᱷᱟᱱ ᱜᱮ ᱥᱚᱢᱟᱡᱽ ᱮ ᱵᱟᱛᱟᱣ ᱦᱟᱛᱟᱣᱟ, ᱚᱱᱠᱟ ᱫᱚ ᱵᱟᱝ ᱠᱟᱱᱟ᱾ ᱦᱮᱸ, ᱟᱫᱚ ᱩᱱᱠᱩ ᱫᱚᱠᱚ ᱠᱟᱹᱢᱤ ᱠᱟᱫᱟ, ᱢᱟᱱᱮ ᱱᱚᱣᱟ ᱫᱚ ᱵᱟᱹᱲᱤᱡ ᱜᱮ ᱦᱩᱭ ᱠᱟᱱᱟ ᱡᱮ ᱥᱚᱢᱟᱡᱽ ᱨᱮ ᱟᱜᱟᱢᱤ ᱫᱤᱱ ᱦᱟᱸᱜ ᱧᱮᱞ ᱢᱮ ᱦᱟᱸᱜ, ᱱᱮᱥ ᱫᱚ ᱱᱤᱱᱟᱹᱜ ᱜᱟᱱ ᱠᱚ ᱪᱟᱞᱟᱣᱱᱟ, ᱠᱟᱞᱚᱢ ᱫᱚ ᱟᱨᱚ ᱦᱟᱸᱜ ᱰᱷᱮᱨ ᱠᱚ ᱪᱟᱞᱟᱜᱼᱟ᱾ ᱟᱫᱚ ᱚᱱᱠᱟ ᱠᱟᱛᱮ ᱠᱚ ᱰᱷᱮᱨ ᱟᱠᱟᱱᱟ᱾ ᱵᱟᱨ ᱦᱚᱲ ᱠᱚ ᱪᱟᱞᱟᱜ ᱠᱟᱱ ᱛᱟᱦᱮᱱᱟ, ᱚᱱᱟ ᱡᱟᱭᱜᱟ ᱨᱮ 10 ᱡᱚᱱᱟᱭ ᱱᱟᱠᱚ᱾ ᱱᱮᱥ ᱢᱟ ᱟᱫᱚ 20-25 ᱡᱚᱱᱟᱭ ᱱᱟᱠᱚ᱾ ᱵᱷᱟᱫᱚᱨ ᱵᱚᱸᱜᱟ ᱵᱚᱨᱚᱝ ᱥᱟᱨᱡᱚᱢ ᱫᱟᱨᱮ ᱨᱮ ᱫᱟᱜ ᱫᱩᱞᱟᱜ ᱯᱮᱥᱮ ᱛᱤᱱᱟᱹᱜ ᱜᱟᱱ, ᱛᱚᱵᱮ ᱚᱱᱟ ᱵᱳᱢ ᱵᱷᱳᱞᱮᱱᱟᱜ ᱰᱨᱮᱥ ᱦᱚᱨᱚᱜ ᱠᱟᱛᱮ ᱫᱚ ᱵᱟᱯᱮ ᱧᱟᱢᱟ᱾ ᱥᱟᱫᱟ ᱥᱟᱹᱲᱤ ᱫᱷᱩᱛᱤ ᱤᱭᱟᱹ ᱠᱟᱛᱮ ᱚᱱᱟ ᱥᱟᱨᱡᱚᱢ ᱫᱟᱨᱮ ᱨᱮ ᱫᱟᱜ ᱫᱩᱞᱟᱜ ᱯᱮ ᱢᱟᱨᱟᱝ ᱵᱩᱨᱩ ᱧᱩᱛᱩᱢ ᱛᱮ᱾ ᱚᱱᱮ ᱚᱸᱰᱮ ᱫᱷᱤᱨᱤ ᱨᱮ ᱫᱟᱜ ᱫᱩᱞ ᱠᱟᱛᱮ ᱪᱮᱫ ᱞᱟᱵᱷ ᱦᱩᱭᱩᱜᱼᱟ? ᱚᱱᱟ ᱫᱚ, ᱚᱱᱟ ᱫᱷᱤᱨᱤ ᱫᱚ ᱟᱢ ᱫᱚ ᱪᱮᱫ ᱡᱚ ᱵᱟᱦᱟᱭ ᱮᱢᱟᱢᱟ ᱥᱮ ᱜᱮᱞᱮ ᱵᱟᱹᱞᱤᱭ ᱮᱢᱟᱢᱟ? ᱦᱮᱸ, ᱛᱮᱦᱮᱧ ᱯᱨᱤᱛᱷᱤᱵᱤ ᱨᱮ ᱡᱩᱫᱤ ᱵᱚᱱ ᱧᱮᱞᱟ, ᱟᱵᱚ ᱱᱚᱜᱼᱚᱭ ᱫᱟᱨᱮ ᱵᱚᱱ ᱵᱚᱸᱜᱟᱦᱟᱜᱼᱟ, ᱫᱟᱨᱮ ᱵᱚᱸᱜᱟ ᱨᱮᱱᱟᱜ ᱠᱟᱨᱚᱱ ᱜᱮ ᱦᱩᱭᱩᱜ ᱠᱟᱱᱟ ᱟᱵᱚ ᱩᱱᱤ ᱥᱚᱵ ᱥᱚᱢᱚᱭ ᱫᱟᱨᱮ ᱨᱩᱯ ᱛᱮ, ᱢᱟᱱᱮ ᱴᱷᱟᱹᱠᱩᱨ ᱢᱟᱨᱟᱝ ᱵᱩᱨᱩ ᱵᱚᱱ ᱩᱭᱦᱟᱹᱨ ᱠᱚ ᱠᱟᱱᱟ ᱡᱮ ᱟᱯᱮ ᱫᱟᱨᱮ ᱨᱩᱯ ᱛᱮ ᱦᱟᱨᱟᱜ ᱯᱮ, ᱵᱩᱨᱩᱜ ᱯᱮ, ᱜᱮᱞᱮ ᱠᱟᱜ ᱯᱮ, ᱵᱤᱞᱤ ᱠᱟᱜ ᱯᱮ, ᱚᱱᱟᱜᱮ ᱦᱮᱸᱥᱮᱡ ᱜᱮ ᱥᱮᱠᱨᱮ ᱟᱞᱮ ᱡᱚᱢ ᱠᱟᱛᱮ ᱱᱟᱭ ᱵᱟᱲᱮ ᱱᱟᱯᱟᱭ ᱵᱟᱲᱮ ᱦᱮᱸᱥᱮᱡ ᱜᱮ ᱥᱮᱠᱨᱮ ᱞᱮ ᱛᱟᱦᱮᱱᱟ᱾ ᱛᱮᱦᱮᱧ ᱧᱮᱞ ᱢᱮ, ᱡᱟᱦᱟᱸ ᱛᱤᱱᱟᱹᱜ ᱱᱚᱜᱼᱚᱭ ᱦᱩᱲᱩ ᱫᱟᱨᱮ ᱵᱚᱱ ᱨᱚᱦᱚᱭᱮᱫᱟ, ᱚᱱᱟ ᱫᱷᱤᱨᱤ ᱠᱷᱚᱱ ᱦᱩᱲᱩ ᱦᱩᱭᱩᱜ ᱠᱟᱱᱟ? ᱦᱮᱸ? ᱡᱮᱨᱚᱠᱚᱢ ᱫᱚ ᱵᱟᱝ ᱦᱩᱭᱩᱜ ᱠᱟᱱᱟ᱾ ᱛᱟᱦᱚᱞᱮ ᱚᱱᱟ ᱞᱟᱹᱜᱤᱫ ᱛᱮᱜᱮ ᱟᱵᱚ ᱫᱟᱨᱮ ᱫᱚ ᱵᱚᱸᱜᱟ, ᱢᱟᱱᱮ, ᱨᱩᱯ ᱛᱮᱵᱚ ᱢᱟᱱᱟᱣ ᱟᱹᱜᱩᱭᱮᱫᱟ᱾ ᱮᱨᱯᱚᱨ ᱱᱚᱜᱼᱚᱭ ᱡᱟᱦᱟᱸ ᱛᱤᱱᱟᱹᱜ ᱥᱚᱵᱽᱡᱤ ᱫᱟᱨᱮ, ᱢᱟᱱᱮ ᱵᱷᱮᱱᱰᱤ ᱫᱚ, ᱵᱮᱸᱜᱟᱲ ᱫᱚ, ᱵᱤᱞᱟᱹᱛᱤ ᱫᱚ, ᱡᱚᱛᱚ ᱠᱚᱫᱚ ᱫᱟᱨᱮ ᱠᱷᱚᱡ ᱦᱩᱭᱩᱜ ᱠᱟᱱᱟ᱾ ᱦᱮᱸ? ᱚᱱᱟᱛᱮ ᱟᱵᱚ ᱫᱚ ᱥᱟᱹᱨᱤ ᱫᱷᱚᱨᱚᱢ ᱨᱮ ᱥᱟᱱᱛᱟᱲ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱜᱮ ᱴᱷᱟᱹᱠᱩᱨ ᱜᱮ, ᱥᱟᱹᱨᱤ ᱥᱟᱨᱡᱚᱢ ᱢᱟᱨᱟᱝ ᱵᱩᱨᱩ ᱨᱩᱯ ᱛᱮ, ᱢᱟ ᱜᱚᱸᱥᱟᱭ, ᱱᱚᱜᱼᱚᱭ ᱫᱟᱨᱮ ᱨᱩᱯ ᱛᱮ ᱟᱢ ᱜᱮ ᱱᱚᱣᱟ ᱢᱤᱫ ᱫᱟᱨᱮ ᱛᱮ ᱜᱚᱸᱥᱟᱭ ᱥᱟᱭ ᱥᱟᱭ ᱫᱟᱨᱮ ᱱᱟᱹᱲᱤ ᱵᱮᱱᱟᱣ ᱢᱮ ᱟᱨ ᱜᱮᱞᱮ ᱢᱮ, ᱵᱤᱞᱤ ᱢᱮ, ᱵᱟᱦᱟᱭ ᱢᱮ, ᱡᱚᱭ ᱢᱮ᱾ ᱦᱮᱸ, ᱟᱞᱮ ᱦᱮᱸᱥᱮᱡ ᱥᱮᱠᱨᱮᱡ ᱜᱮ ᱡᱚᱢ ᱧᱩ ᱠᱟᱛᱮ ᱞᱮ ᱱᱟᱭ ᱵᱟᱲᱮ ᱱᱟᱯᱟᱭ ᱵᱟᱲᱮ ᱫᱚᱦᱚ ᱞᱮᱢ᱾ ᱟᱵᱚᱣᱟᱜ ᱢᱟᱱᱛᱟᱨ ᱫᱚ ᱱᱚᱣᱟ ᱠᱚᱜᱮ᱾ ᱦᱮᱸ, ᱟᱫᱚ ᱛᱟᱦᱚᱞᱮ, ᱟᱫᱚ ᱱᱩᱠᱩ ᱫᱚ ᱢᱮᱛᱟ ᱠᱚ ᱦᱩᱭᱩᱜᱼᱟ, ᱛᱟᱦᱚᱞᱮ ᱫᱚᱢᱮ ᱫᱟᱜ ᱫᱩᱞᱟᱜ ᱯᱮ ᱫᱷᱤᱨᱤ ᱨᱮ, ᱟᱨ ᱫᱮᱠᱷᱤ ᱚᱱᱟ ᱫᱷᱤᱨᱤ ᱟᱯᱮ ᱡᱚᱢᱮ ᱮᱢᱟ ᱯᱮ ᱠᱟᱱᱟ ᱥᱮ ᱵᱟᱝ᱾ ᱵᱩᱡᱽ ᱫᱟᱢ? ᱟᱵᱚᱣᱟᱜ ᱵᱤᱜᱽᱜᱟᱱ ᱥᱚᱢᱢᱚᱛᱚ ᱫᱷᱚᱨᱚᱢ ᱫᱚ ᱦᱩᱭᱩᱜ ᱠᱟᱱᱟ ᱫᱟᱨᱮ ᱵᱚᱸᱜᱟ, ᱢᱟᱱᱮ ᱫᱟᱨᱮ ᱡᱮᱢᱚᱱ ᱥᱤᱨᱡᱟᱹᱣ ᱢᱟᱭ ᱴᱷᱟᱹᱠᱩᱨ᱾ ᱦᱮᱸ, ᱱᱚᱣᱟ ᱞᱟᱹᱜᱤᱫ ᱛᱮᱜᱮ ᱫᱟᱨᱮ ᱨᱩᱯ ᱨᱮᱵᱚᱱ ᱵᱚᱸᱜᱟ ᱟᱭ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱟᱫᱚ ᱱᱮ ᱫᱷᱟᱣ ᱱᱚᱜᱼᱚᱭ ᱟᱫᱚ ᱢᱮᱱᱫᱟ, ᱩᱱᱤ ᱦᱚᱸ ᱢᱟᱨᱟᱝ ᱵᱩᱨᱩ ᱠᱟᱱᱟ, ᱱᱩᱭ ᱦᱚᱸ ᱢᱟᱨᱟᱝ ᱵᱩᱨᱩ ᱠᱟᱱᱟ᱾ ᱛᱚ ᱚᱸᱰᱮ ᱫᱚ ᱚᱯᱥᱚᱨᱮᱢ ᱧᱟᱢ ᱠᱮᱜᱼᱟ, ᱚᱸᱰᱮ ᱫᱚ ᱚᱯᱥᱚᱨᱮᱢ ᱧᱟᱢ ᱠᱮᱫᱟ ᱡᱮ ᱛᱟᱨᱠᱮᱥᱥᱚᱨ ᱨᱮ ᱵᱟᱵᱟ ᱫᱩᱞ ᱦᱚᱴᱚᱣᱟᱭ ᱦᱩᱭᱩᱜᱼᱟ᱾ ᱟᱨ ᱟᱢᱨᱮᱱ ᱚᱲᱟᱜ ᱵᱟᱵᱟ ᱡᱚᱢ ᱥᱚᱢᱚᱭ ᱨᱮ ᱫᱟᱜ ᱵᱟᱭ ᱧᱟᱢ ᱮᱫᱟ, ᱦᱮᱸ, ᱩᱱᱤ ᱫᱚ ᱧᱮᱞ ᱨᱮᱱᱟᱜ ᱚᱯᱥᱚᱨ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ᱾ ᱦᱮᱸ, ᱛᱚ ᱵᱚᱪᱷᱚᱨ ᱫᱤᱱ ᱨᱮ ᱢᱤᱫ ᱫᱤᱱ ᱜᱮ ᱟᱢ ᱠᱚᱨᱟᱣ ᱢᱮᱥᱮ, ᱛᱮᱦᱮᱧ ᱫᱚ ᱚᱱᱟ ᱠᱚ ᱚᱨᱥᱚᱝ ᱠᱟᱱᱟ᱾ ᱛᱟᱦᱞᱮ ᱩᱱᱠᱩ ᱫᱚᱠᱚ ᱥᱨᱤᱥᱴᱤᱭᱮᱫᱟ, ᱢᱟᱲᱟᱝ ᱨᱮᱠᱚ ᱮᱦᱚᱵ ᱠᱟᱱᱟ ᱟᱨ ᱚᱱᱟ ᱠᱚ ᱠᱟᱹᱢᱤ ᱤᱫᱤ ᱜᱮᱭᱟ, ᱠᱟᱹᱢᱤᱭᱮᱫᱟ, ᱟᱵᱚ ᱚᱸᱰᱮ ᱵᱚᱱ ᱚᱣᱟᱥ ᱦᱚᱪᱚᱜ ᱠᱟᱱᱟ᱾ ᱦᱮᱸ, ᱟᱫᱚ ᱤᱧ ᱚᱱᱟ ᱜᱚᱵᱮᱥᱚᱱᱟ ᱛᱮ ᱱᱤᱛᱚᱜ ᱤᱧ ᱧᱮᱞ ᱠᱮᱫᱟ, ᱯᱨᱚᱛᱮᱠᱴᱟ ᱥᱟᱱᱛᱟᱲ ᱜᱮ ᱢᱮᱛᱟᱜ ᱠᱟᱱᱟ, ᱥᱟᱹᱨᱤ ᱫᱷᱚᱨᱚᱢ ᱥᱟᱱᱛᱟᱲ ᱠᱟᱱ ᱠᱷᱟᱱ ᱟᱢ ᱪᱮᱞᱮᱧᱡᱽ ᱢᱮ ᱢᱚᱱᱮ ᱨᱮ ᱡᱮ ᱤᱧ ᱡᱟᱦᱟᱸ ᱠᱷᱚᱱ ᱜᱮ ᱥᱟᱹᱨᱤ ᱫᱷᱚᱨᱚᱢ ᱥᱟᱨᱡᱚᱢ ᱫᱟᱨᱮ ᱡᱚᱜᱟᱲ ᱠᱟᱛᱮ ᱚᱲᱟᱜ ᱫᱩᱣᱟᱹᱨ ᱪᱷᱟᱴᱠᱟ ᱴᱷᱮᱱᱤᱧ ᱨᱚᱦᱚᱭᱟ᱾ ᱡᱩᱫᱤᱢ ᱵᱚᱸᱜᱟ ᱵᱩᱨᱩᱭ ᱞᱮᱠᱷᱟᱱ ᱢᱟ ᱵᱷᱟᱹᱞᱤ ᱜᱮ, ᱵᱟᱝ ᱵᱚᱸᱜᱟ ᱵᱩᱨᱩ ᱠᱟᱛᱮ ᱦᱚᱸ ᱡᱩᱫᱤᱢ ᱫᱟᱨᱮᱭᱟ, ᱛᱚ ᱚᱱᱟ ᱫᱟᱨᱮ ᱠᱷᱚᱱ ᱪᱮᱫ ᱮᱢ ᱧᱟᱢᱟ? ᱵᱤᱱᱟᱹ ᱯᱚᱭᱥᱟ ᱛᱮ ᱫᱷᱩᱲᱟᱹᱢ ᱧᱟᱢᱟ, ᱵᱤᱱᱟᱹ ᱯᱚᱭᱥᱟ ᱛᱮ ᱥᱟᱨᱡᱚᱢ ᱥᱟᱠᱟᱢ ᱧᱟᱢᱟ, ᱵᱤᱱᱟᱹ ᱯᱚᱭᱥᱟ ᱛᱮ ᱫᱟᱹᱛᱟᱹᱱᱤᱢ ᱧᱟᱢᱟ, ᱵᱤᱱᱟᱹ ᱯᱚᱭᱥᱟ ᱛᱮ ᱩᱢᱩᱞᱮᱢ ᱧᱟᱢᱟ, ᱵᱤᱱᱟᱹ ᱯᱚᱭᱥᱟ ᱛᱮ ᱚᱠᱥᱤᱡᱮᱱᱮᱢ ᱧᱟᱢᱟ, ᱢᱟᱱᱮ ᱵᱤᱱᱟᱹ ᱯᱚᱭᱥᱟ ᱛᱮ ᱥᱮᱱᱮᱞ ᱞᱚᱫᱷᱲᱟᱢ ᱧᱟᱢᱟ᱾ ᱫᱷᱤᱨᱤ ᱠᱷᱚᱱ ᱫᱚ ᱪᱮᱫ ᱮᱢ ᱧᱟᱢᱟ? ᱫᱷᱤᱨᱤ ᱠᱷᱚᱱᱮᱢ ᱧᱟᱢᱟ ᱚᱱᱟ ᱠᱚ? ᱵᱟᱢ ᱧᱟᱢᱟ᱾ ᱛᱟᱦᱚᱞᱮ ᱫᱷᱤᱨᱤ ᱫᱚ ᱩᱱᱠᱩ ᱫᱚ ᱦᱩᱭᱩᱜ ᱠᱟᱱᱟ ᱠᱚ, ᱚᱱᱟ ᱦᱚᱸ ᱠᱨᱤᱛᱨᱤᱢ ᱫᱷᱤᱨᱤ᱾ ᱧᱮᱞ ᱢᱮ ᱦᱟᱸᱜ, ᱚᱱᱮ ᱥᱤᱵᱽᱞᱤᱝᱜᱚ, ᱥᱤᱵᱽᱞᱤᱝᱜᱚ ᱠᱚ ᱵᱮᱱᱟᱣ ᱠᱟᱜ ᱠᱟᱱᱟ ᱟᱨ ᱦᱮᱸᱫᱮ ᱠᱟᱜ ᱠᱟᱱᱟ ᱠᱚ, ᱵᱩᱡᱽ ᱫᱟᱢ? ᱦᱮᱸ, ᱚᱱᱟ ᱱᱟᱣᱟ ᱱᱟᱣᱟ ᱥᱟᱨᱟᱠᱷᱚᱱ ᱚᱱᱟ ᱫᱷᱤᱨᱤ ᱠᱚ ᱜᱮᱫ ᱫᱟ ᱟᱨ ᱚᱱᱟ ᱠᱚ ᱩᱫᱩᱜ ᱮᱫᱟ᱾ ᱦᱮᱸ, ᱟᱨ ᱚᱱᱟ ᱜᱮᱫ ᱠᱟᱛᱮ ᱚᱱᱟ ᱠᱚ ᱤᱭᱟᱹᱣᱟᱜ ᱠᱟᱱᱟ᱾ ᱟᱫᱚ ᱩᱱᱠᱩᱣᱟᱜ ᱫᱚ ᱵᱮᱵᱽᱥᱟ ᱫᱚ ᱴᱷᱤᱠ ᱜᱮ ᱦᱩᱭᱩᱜ ᱠᱟᱱᱟ, ᱢᱟ ᱟᱢ ᱫᱚ ᱦᱤᱡᱩᱜ ᱢᱮᱥᱮ ᱵᱷᱚᱠᱛᱚ ᱫᱚ ᱦᱟᱸᱜ᱾ ᱦᱮᱸ, ᱟᱫᱚ ᱟᱵᱚ ᱫᱚ ᱟᱵᱚᱣᱟᱜ ᱱᱚᱜᱼᱚᱭ ᱡᱮ ᱟᱵᱚ ᱨᱩᱯᱚᱠᱚᱛᱟ ᱵᱟᱵᱚᱱ ᱵᱮᱱᱟᱣ ᱫᱟᱲᱮ ᱠᱟᱜ ᱠᱷᱟᱹᱛᱤᱨ ᱛᱮ ᱛᱮᱦᱮᱧ ᱧᱮᱞ ᱢᱮ, ᱚᱸᱰᱮ ᱨᱮᱱ ᱢᱟᱹᱡᱷᱤ ᱦᱚᱯᱚᱱ ᱯᱞᱟᱥ ᱢᱟᱹᱡᱷᱤ ᱟᱹᱛᱩ ᱨᱮᱱ ᱦᱚᱲ ᱩᱫᱵᱩᱫᱽᱫᱷᱚ ᱮᱱᱟ ᱠᱚ, ᱱᱤᱥᱪᱚᱭ ᱠᱳᱱᱳ ᱮᱠᱴᱟ ᱮᱠᱥᱯᱨᱮᱥᱚᱱ ᱠᱚ ᱧᱟᱢ ᱠᱟᱫᱟ ᱠᱚ ᱡᱮ ᱦᱮᱸ, ᱠᱳᱱᱳ ᱠᱟᱥᱴ ᱚᱸᱰᱮ ᱠᱷᱚᱡ ᱠᱚ ᱪᱟᱞᱟᱜ ᱠᱟᱱᱟ ᱠᱚ, ᱦᱮᱸ, ᱩᱱᱠᱩ ᱠᱚ ᱨᱤᱪᱟᱨᱡᱽ ᱦᱚᱪᱚ ᱠᱟᱱᱟ, ᱵᱩᱡᱽ ᱫᱟ? ᱟᱵᱚ ᱥᱟᱱᱛᱟᱲ ᱪᱮᱫ ᱞᱮᱠᱟ ᱢᱚᱱ ᱯᱟᱞᱴᱟᱣ ᱪᱟᱵᱟᱜ ᱠᱟᱱ ᱛᱟᱠᱚᱣᱟ, ᱪᱮᱫ ᱞᱮᱠᱟ ᱵᱤᱥᱥᱟᱥ ᱡᱚᱜᱟᱜ ᱠᱟᱱ ᱛᱟᱠᱚᱣᱟ ᱮᱴᱟᱜ ᱪᱮᱛᱟᱱ, ᱮᱴᱟᱜ ᱫᱷᱚᱨᱢᱚ ᱪᱮᱛᱟᱱ ᱨᱮ, ᱟᱨ ᱟᱵᱚᱣᱟᱜ ᱫᱷᱚᱨᱢᱚ ᱪᱮᱛᱟᱱ ᱨᱮ ᱠᱷᱟᱡ ᱫᱚ ᱵᱤᱥᱥᱟᱥ ᱟᱫᱚᱜ ᱠᱟᱱ ᱛᱟᱠᱚᱣᱟ᱾ ᱟᱵᱟᱨ ᱠᱚ ᱪᱮᱫ ᱞᱮᱠᱟᱭᱮᱫᱟ? ᱜᱟᱹᱰᱤ ᱜᱟᱹᱰᱤ, ᱢᱤᱫ ᱜᱟᱹᱰᱤ ᱵᱚᱠᱥᱚ, ᱰᱤᱡᱮ ᱵᱚᱠᱥᱚ ᱠᱚ ᱛᱷᱟᱠ ᱮᱫᱟ᱾ ᱦᱮᱸ, ᱦᱮᱸ, ᱦᱮᱸ᱾ ᱚᱱᱟ ᱫᱚ ᱚᱱᱮ ᱡᱮ ᱤᱭᱟᱹ ᱠᱚ ᱩᱫᱩᱜ ᱮᱫᱟ ᱡᱮ ᱟᱞᱮ ᱦᱚᱸ ᱵᱟᱠᱚ ᱠᱚᱢᱟᱞᱮ᱾ ᱟᱨ ᱰᱤᱡᱮ ᱱᱤᱛᱚᱜ ᱩᱱᱠᱩ, ᱢᱟᱱᱮ, ᱩᱱᱠᱩ ᱫᱚ ᱢᱟᱱᱮ ᱦᱟᱹᱲᱩ ᱠᱟᱱᱟ ᱠᱚ, ᱦᱟᱹᱲᱩ, ᱵᱩᱡᱽ ᱫᱟᱢ? ᱟᱫᱚ ᱦᱟᱹᱲᱩ ᱱᱩᱭ ᱦᱚᱸ ᱱᱚᱛᱮ ᱦᱚᱸ ᱰᱤᱡᱮᱭᱮᱫᱟᱭ, ᱦᱟᱹᱱᱤ ᱦᱚᱸ ᱰᱤᱡᱮᱭᱮᱫᱟᱭ᱾ ᱟᱨ ᱰᱤᱡᱮ ᱰᱤᱡᱮ ᱛᱮ ᱩᱱᱟᱹᱜ ᱢᱟᱱᱮ ᱮᱠᱫᱚᱢ ᱠᱚᱲᱟᱢ ᱠᱚ ᱛᱟᱨᱠᱚ ᱛᱟᱣᱟ ᱤᱫᱤᱜ ᱛᱟᱢᱟ᱾ ᱟᱞᱮ ᱱᱚᱣᱟ ᱠᱚᱨᱮ ᱦᱚᱸᱛᱚ ᱧᱮᱞ ᱦᱩᱭᱩᱜ ᱠᱟᱱᱟ, ᱱᱚᱣᱟ ᱨᱳᱰ ᱛᱮᱠᱚ ᱯᱟᱨᱚᱢᱚᱜ ᱠᱟᱱᱟ ᱠᱚ᱾ ᱦᱮᱸ, ᱟᱫᱚ ᱱᱚᱝᱠᱟ ᱱᱚᱝᱠᱟ ᱛᱮᱜᱮ ᱟᱵᱚᱣᱟᱜ ᱡᱟᱦᱟᱸ ᱥᱟᱹᱨᱤᱭᱟᱜ ᱠᱚ ᱮᱲᱮᱭᱮᱫᱟ᱾ ᱦᱮᱸ, ᱟᱫᱚ ᱚᱱᱟᱜᱮ ᱤᱭᱩᱴᱩᱵᱽ ᱠᱚᱛᱮ ᱡᱚᱛᱚᱴᱟ ᱫᱟᱲᱮᱭᱟᱜ ᱠᱟᱱ ᱯᱟᱥᱱᱟᱣ ᱦᱩᱭᱩᱜ ᱠᱟᱱᱟ᱾ ᱟᱨ ᱱᱚᱣᱟ ᱫᱚ ᱠᱷᱩᱵ ᱢᱟᱨᱟᱠᱛᱚᱠ ᱠᱚ ᱵᱷᱩᱞ ᱠᱟᱫᱟ ᱠᱚ, ᱮᱵᱚᱝ ᱟᱜᱟᱢᱤ ᱫᱤᱱ ᱱᱚᱜᱼᱚᱭ ᱡᱮ ᱢᱟᱱᱮ ᱠᱮᱱᱥᱟᱨ ᱞᱮᱠᱟ ᱵᱚᱞᱚᱣᱟᱫ ᱠᱚᱣᱟ, ᱵᱩᱡᱽ ᱫᱟᱢ? ᱦᱮᱸ, ᱱᱚᱣᱟ ᱫᱚ ᱢᱤᱫᱴᱟᱝ ᱚᱱᱟ ᱵᱷᱳᱞᱮ ᱵᱟᱵᱟ ᱵᱳᱢ ᱵᱷᱳᱞᱮ ᱨᱮᱱᱟᱜ ᱠᱮᱱᱥᱟᱨ ᱠᱟᱱᱟ᱾ ᱢᱟᱱᱮ ᱩᱱᱠᱩ ᱴᱷᱮᱱᱟᱜ ᱠᱮᱱᱥᱟᱨ ᱟᱵᱚ ᱥᱟᱱᱛᱟᱲ ᱟᱯᱮ ᱴᱷᱮᱱ ᱩᱪᱟᱹᱲᱟᱜ ᱯᱮᱭᱟ ᱚᱸᱰᱮ᱾ ᱟᱫᱚ ᱱᱮ ᱫᱚ ᱚᱱᱮ ᱛᱚ ᱞᱟᱹᱭᱫᱟ ᱩᱱᱤ ᱦᱚᱸ ᱢᱟᱨᱟᱝ ᱵᱩᱨᱩ ᱠᱟᱱᱟ, ᱱᱩᱭ ᱦᱚᱸ ᱠᱟᱱᱟ, ᱱᱩᱭ ᱫᱚ ᱟᱫᱚᱭ ᱰᱟᱣᱩᱱᱚᱜᱼᱟ᱾ ᱱᱩᱭ ᱥᱟᱹᱨᱤ ᱫᱷᱚᱨᱚᱢ ᱥᱟᱨᱡᱚᱢ ᱫᱟᱨᱮ ᱵᱩᱴᱟᱹ ᱨᱮ ᱚᱠᱥᱤᱡᱮᱱ ᱮᱢᱟᱭ, ᱡᱟᱦᱟᱸ ᱫᱟᱞᱟᱱ ᱨᱮ ᱫᱟᱜ ᱫᱩᱞ ᱠᱚ ᱪᱟᱞᱟᱣ ᱞᱮᱱᱟ, ᱚᱸᱰᱮ ᱧᱮᱞ ᱢᱮ ᱫᱚᱢᱮ ᱯᱟᱝᱠᱷᱟ ᱠᱚ ᱞᱟᱜᱟᱣ ᱠᱟᱜᱼᱟ᱾ ᱦᱮᱸ, ᱚᱸᱰᱮ ᱦᱟᱣᱟ ᱵᱟᱠᱚ ᱧᱟᱢᱟ ᱦᱚᱛᱮᱡ ᱛᱮ ᱚᱱᱟ ᱯᱟᱝᱠᱷᱟ ᱛᱮ ᱦᱟᱣᱟ ᱠᱚ ᱵᱮᱱᱟᱣ ᱡᱚᱝᱚᱜ ᱠᱟᱱᱟ᱾ ᱠᱤᱱᱛᱩ ᱟᱵᱚᱣᱟᱜ ᱥᱟᱹᱨᱤ ᱫᱷᱚᱨᱚᱢ ᱡᱟᱦᱮᱨ ᱛᱷᱟᱱ ᱨᱮ ᱠᱳᱱᱳ ᱫᱤᱱ ᱯᱟᱝᱠᱷᱟ ᱞᱟᱜᱟᱣ ᱮᱢ ᱧᱮᱞ ᱠᱟᱫᱟ? ᱵᱟᱝ᱾ ᱦᱮᱸ, ᱛᱟᱦᱞᱮ ᱱᱚᱣᱟ ᱥᱟᱭᱮᱱᱥ ᱛᱮᱦᱮᱧ ᱠᱚ ᱟᱫ ᱮᱫᱟ᱾ ᱚᱱᱟ ᱞᱟᱹᱜᱤᱫ ᱛᱮᱜᱮ ᱱᱚᱣᱟ ᱤᱭᱩᱴᱩᱵᱽ ᱛᱟᱞᱟᱛᱮ ᱡᱮᱴᱩᱠᱩ ᱜᱤᱧ ᱯᱨᱚᱪᱟᱨ ᱤᱫᱤᱭᱮᱫ ᱛᱟᱵᱚᱱᱟ᱾ ᱦᱮᱸ, ᱟᱨ ᱩᱱᱠᱩ ᱫᱚ ᱟᱫᱚ ᱱᱤᱛᱚᱜ ᱫᱚ ᱦᱟᱸᱜ ᱟᱢ ᱜᱮ ᱦᱟᱸᱜ ᱠᱚ ᱩᱞᱴᱟᱹ ᱠᱚ ᱵᱩᱡᱷᱟᱹᱣ ᱢᱮᱭᱟ, ᱠᱟᱨᱚᱱ ᱦᱩᱭᱩᱜ ᱠᱟᱱᱟ ᱫᱚᱥ ᱪᱚᱠᱨᱮ ᱵᱷᱚᱜᱚᱵᱟᱱ ᱵᱩᱫᱷ, ᱡᱮ ᱟᱢ ᱫᱚ ᱟᱨᱮᱢ ᱪᱤᱞᱤ ᱠᱟᱱᱟ᱾ ᱦᱮᱸ᱾ ᱟᱫᱚ ᱱᱚᱣᱟ ᱫᱚ ᱥᱚᱢᱟᱡᱽ ᱫᱚ ᱟᱫᱚ ᱟᱥᱛᱮ ᱟᱥᱛᱮ ᱫᱚ ᱪᱮᱫ ᱪᱤᱠᱟᱹᱜᱼᱟ? ᱟᱫᱚ ᱥᱚᱢᱟᱡᱽ ᱢᱮᱱᱛᱮ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱵᱮᱵᱚᱥᱛᱷᱟ ᱜᱮ ᱵᱟᱝ ᱛᱟᱦᱮᱱᱟ᱾ ᱦᱳᱭ᱾ ᱟᱨ ᱱᱚᱣᱟ ᱵᱤᱥᱚᱭ ᱛᱮ ᱢᱤᱫᱴᱮᱱ ᱵᱷᱤᱰᱤᱭᱳ ᱵᱮᱱᱟᱣ ᱵᱮᱱ᱾ ᱦᱮᱸ, ᱟᱫᱚ ᱛᱟᱦᱞᱮ ᱱᱚᱣᱟ ᱫᱚ ᱤᱱᱟᱹᱜᱮ᱾ ᱠᱟᱛᱷᱟ ᱫᱚ ᱦᱩᱭᱩᱜ ᱠᱟᱱᱟ ᱡᱮ ᱵᱚᱢ ᱵᱷᱳᱞᱮ ᱫᱚ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮ ᱢᱤᱫᱴᱮᱱ ᱡᱟᱹᱦᱟᱹᱭ ᱥᱟᱱᱛᱟᱲ ᱠᱚᱯᱮ ᱠᱚᱨᱟᱣ ᱮᱫᱟ, ᱱᱚᱣᱟ ᱫᱚ ᱢᱟᱱᱮ ᱮᱴᱟᱜ ᱫᱷᱚᱨᱚᱢ ᱨᱮᱱᱟᱜ ᱠᱮᱱᱥᱟᱨ ᱨᱳᱜᱽ ᱯᱮ ᱥᱟᱢᱵᱟᱣ ᱠᱮᱫᱟ᱾ ᱟᱫᱚ ᱥᱟᱹᱨᱤ ᱫᱷᱚᱨᱚᱢ ᱫᱚᱯᱮ ᱮᱲᱮ ᱫᱷᱚᱨᱚᱢ ᱤᱫᱤ ᱦᱚᱪᱚᱭᱟ᱾ ᱠᱟᱨᱚᱱ ᱩᱠᱩᱨ ᱚᱱᱠᱟ ᱫᱚ ᱥᱟᱹᱨᱤ ᱫᱷᱚᱨᱚᱢ ᱞᱟᱹᱜᱤᱫ ᱛᱮ ᱵᱟᱯᱮ ᱡᱩᱢᱤᱫᱚᱜ ᱠᱟᱱᱟ᱾ ᱡᱮ ᱫᱮᱞᱟ ᱚᱱᱠᱟ ᱫᱟᱨᱮ ᱵᱚᱱ ᱤᱭᱟᱹ, ᱱᱚᱜᱼᱚᱭ ᱡᱮ ᱚᱱᱮ ᱥᱤᱫᱩ ᱠᱟᱹᱱᱦᱩ ᱦᱩᱞ ᱫᱤᱵᱚᱥ ᱨᱮ ᱥᱟᱨᱡᱚᱢ ᱰᱟᱹᱨ ᱜᱮᱵᱚᱱ ᱤᱭᱟᱹᱭᱟ ᱥᱮ, ᱦᱮᱸ? ᱦᱮᱸ, ᱦᱮᱸ, ᱥᱟᱨᱡᱚᱢ ᱫᱟᱨᱮ ᱜᱮ᱾ ᱦᱮᱸ, ᱟᱫᱚ ᱥᱟᱨᱡᱚᱢ ᱰᱟᱹᱨ ᱪᱮᱫᱟᱜ ᱵᱚᱱ ᱜᱚᱦᱚᱲ ᱵᱟᱲᱟᱭᱟ, ᱚᱱᱟ ᱨᱮᱱᱟᱜ ᱢᱟᱱᱮ ᱠᱚ ᱵᱟᱲᱟᱭᱟ ᱵᱟᱠᱚ ᱵᱟᱲᱟᱭᱟ? ᱵᱟᱠᱚ ᱵᱟᱲᱟᱭᱟ᱾ ᱢᱟᱱᱮ ᱩᱱ ᱥᱚᱢᱚᱭ ᱫᱚ ᱪᱤᱴᱷᱤ ᱪᱟᱯᱟᱴᱤ ᱵᱟᱝ ᱛᱟᱦᱮᱸ ᱞᱮᱱᱟ, ᱟᱹᱰᱤ ᱜᱟᱱ ᱠᱟᱨᱚᱱ ᱚᱱᱟᱧ ᱯᱟᱸᱡᱟ ᱩᱰᱩᱠ ᱠᱟᱫᱟ᱾ ᱪᱤᱴᱷᱤ ᱪᱟᱯᱟᱴᱤ ᱵᱟᱝ ᱛᱟᱦᱮᱸ ᱞᱮᱱᱟ᱾ ᱟᱫᱚ ᱥᱟᱨᱡᱚᱢ ᱰᱟᱹᱨ ᱢᱟᱱᱮ ᱥᱟᱹᱨᱤ ᱜᱮ, ᱥᱟᱹᱨᱤ ᱜᱮ ᱥᱟᱨᱡᱚᱢ, ᱢᱟᱱᱮ ᱱᱚᱣᱟ ᱨᱮᱱᱟᱜ, ᱢᱟᱱᱮ ᱚᱱᱟ ᱥᱟᱨᱡᱚᱢ ᱰᱟᱹᱨ ᱛᱚ ᱟᱨ ᱵᱟᱝ ᱮᱲᱮᱭᱟ ᱥᱮ, ᱥᱟᱹᱨᱤ ᱜᱮᱭᱟ᱾ ᱚᱱᱟ ᱫᱚ ᱥᱟᱹᱨᱤ ᱜᱮ᱾ ᱦᱮᱸ, ᱟᱫᱚ ᱩᱱ ᱥᱚᱢᱚᱭ ᱤᱝᱨᱮᱡᱽ ᱡᱚᱠᱷᱚᱱ 200 ᱵᱚᱪᱷᱚᱨ ᱫᱷᱚᱨᱮ ᱠᱚ ᱥᱟᱥᱚᱱᱮᱫ ᱵᱚᱱ ᱛᱟᱦᱮᱱᱟ, ᱟᱵᱚᱣᱟᱜ ᱡᱚᱛᱚ ᱵᱷᱤᱴᱟᱹ ᱢᱟᱹᱴᱤ 1 ᱵᱤᱜᱷᱟᱹ ᱡᱟᱭᱜᱟ ᱨᱮ, ᱢᱟᱱᱮ ᱡᱟᱦᱟᱸ ᱛᱤᱱᱟᱹᱜ ᱱᱤᱞ ᱦᱩᱭᱩᱜᱼᱟ, ᱟᱢ ᱫᱚ ᱯᱩᱱ ᱯᱟᱹᱭ ᱨᱮ ᱢᱤᱫ ᱯᱟᱹᱭ ᱠᱚ ᱮᱢᱟᱢᱟ ᱪᱟᱹᱥᱤ ᱫᱚ, ᱟᱨ ᱚᱱᱟ ᱱᱤᱞ ᱢᱟ ᱟᱡ ᱜᱮ ᱦᱟᱛᱟᱣᱟ, ᱟᱨ ᱯᱮ ᱯᱟᱹᱭ ᱫᱚ ᱟᱡ ᱮ ᱦᱟᱛᱟᱣᱟ᱾ ᱡᱳᱨ ᱠᱟᱛᱮ ᱠᱚ ᱪᱟᱥ ᱦᱚᱪᱚ ᱢᱮᱭᱟ, ᱵᱩᱡᱽ? ᱟᱫᱚ ᱱᱚᱝᱠᱟ ᱠᱟᱛᱮ ᱜᱚᱴᱟ ᱵᱷᱟᱨᱚᱛ ᱵᱚᱨᱥᱚ ᱨᱮᱱᱟᱜ ᱡᱚᱛᱚ ᱠᱚ ᱡᱚᱢ ᱪᱟᱵᱟ ᱠᱮᱫᱟ ᱠᱚ᱾ ᱥᱮᱥ ᱨᱮ, ᱢᱟᱱᱮ, ᱫᱟᱨᱮ ᱱᱟᱹᱲᱤ ᱠᱚ ᱢᱟᱜ ᱮᱫᱟ, ᱥᱮᱥ ᱨᱮ ᱤᱡᱽᱡᱚᱛ ᱠᱚᱦᱚᱸ ᱠᱚ ᱡᱚᱢ ᱮᱫᱟ, ᱟᱵᱚᱣᱟᱜ ᱞᱩᱴ ᱯᱟᱴ ᱠᱟᱛᱮ ᱫᱷᱚᱱ ᱥᱚᱢᱯᱚᱫ ᱠᱚ ᱡᱚᱢ ᱮᱫᱟ᱾ ᱥᱮᱥ ᱨᱮ ᱟᱵᱚ ᱫᱟᱨᱮ ᱱᱟᱹᱲᱤ ᱨᱮᱱᱟᱜ ᱦᱚᱭ ᱦᱚᱸ ᱡᱚᱡᱚᱢ ᱠᱚ ᱫᱷᱩᱨᱟᱹᱣ ᱟᱠᱟᱱᱟ᱾ ᱡᱟᱦᱟᱸ ᱦᱚᱭ ᱠᱚ ᱡᱚᱢ ᱠᱟᱜ ᱠᱷᱟᱹᱛᱤᱨ ᱛᱮ ᱦᱚᱲ ᱠᱚ ᱦᱟᱣᱟ ᱴᱟᱯᱟ ᱵᱟᱲᱟᱭ ᱠᱟᱱᱟ᱾ ᱚᱱᱟ ᱫᱚ ᱤᱱᱟᱨ ᱢᱤᱱᱤᱝ ᱛᱮ ᱵᱟᱥᱛᱚᱵ ᱵᱩᱡᱽ ᱦᱩᱭᱩᱜᱼᱟ᱾ ᱩᱱ ᱥᱚᱢᱚᱭ ᱥᱤᱫᱩ ᱠᱟᱹᱱᱦᱩ ᱠᱤᱱ ᱧᱮᱞ ᱮᱫᱟ, ᱵᱟᱵᱟ, ᱡᱚᱛᱚ ᱥᱮᱫ ᱜᱮ ᱚᱠᱥᱤᱡᱮᱱ ᱨᱮᱱᱟᱜ ᱚᱵᱷᱟᱵᱽ ᱞᱟᱜᱟᱣ ᱠᱟᱱᱟ, ᱥᱟᱵ ᱠᱟᱜ ᱢᱮ, ᱱᱚᱣᱟ ᱫᱚ ᱤᱱᱟᱨ ᱢᱤᱱᱤᱝ ᱠᱷᱚᱱᱟᱜ ᱟᱯᱟᱲᱦᱮᱫ ᱠᱟᱛᱷᱟ ᱠᱷᱚᱱ ᱵᱟᱥᱛᱚᱵ ᱨᱮ ᱵᱩᱡᱽ ᱦᱩᱭᱩᱜᱼᱟ᱾ ᱦᱮᱸ, ᱟᱫᱚ ᱛᱟᱦᱚᱞᱮ ᱪᱤᱠᱟᱹᱭᱮᱱᱟ? ᱥᱤᱫᱩ ᱠᱟᱹᱱᱦᱩ ᱛᱟᱹᱠᱤᱱ ᱵᱷᱚᱜᱽᱱᱟᱰᱤ ᱨᱮᱠᱤᱱ ᱡᱟᱣᱨᱟ ᱠᱮᱫ ᱠᱚᱣᱟ, ᱱᱚᱜᱼᱚᱭ ᱱᱚᱣᱟ ᱥᱟᱨᱡᱚᱢ ᱰᱟᱹᱨ ᱠᱚ ᱢᱟᱹᱡᱷᱤ ᱢᱟᱹᱡᱷᱤ ᱛᱤ ᱛᱤ ᱠᱤᱱ ᱥᱟᱯᱟᱵ ᱟᱫ ᱠᱚᱣᱟ, ᱱᱚᱣᱟ ᱥᱟᱨᱡᱚᱢ ᱰᱟᱹᱨ ᱨᱮ ᱫᱷᱩᱲᱟᱹ ᱢᱮᱱᱟᱜᱼᱟ, ᱫᱷᱩᱲᱟᱹ ᱨᱮᱱᱟᱜ ᱥᱚ ᱦᱟᱛᱟᱣ ᱯᱮ, ᱥᱟᱨᱡᱚᱢ ᱰᱟᱹᱨ ᱨᱮ ᱚᱠᱥᱤᱡᱮᱱ ᱢᱮᱱᱟᱜᱼᱟ, ᱥᱟᱨᱡᱚᱢ ᱰᱟᱹᱨ ᱨᱮᱱᱟᱜ ᱚᱠᱥᱤᱡᱮᱱ ᱡᱚᱢ ᱯᱮ, ᱟᱨ ᱱᱩᱠᱩ ᱵᱮᱡᱟᱹᱛᱤ ᱛᱩᱞᱩᱡ ᱛᱟᱯᱟᱢ ᱦᱩᱭᱩᱜᱼᱟ᱾ ᱦᱮᱸ, ᱛᱟᱦᱚᱞᱮ ᱢᱟᱱᱮ ᱩᱱᱠᱩ ᱚᱠᱥᱤᱡᱮᱱ ᱢᱟᱱᱮ ᱡᱚᱢ ᱪᱟᱵᱟᱭᱮᱫ ᱛᱟᱦᱮᱱᱟᱠᱚ᱾ ᱟᱫᱚ ᱱᱚᱣᱟ ᱨᱮᱱᱟᱜ ᱤᱱᱟᱨ ᱢᱤᱱᱤᱝ ᱫᱚ ᱦᱩᱭᱩᱜ ᱠᱟᱱᱟ ᱥᱚᱝᱜᱨᱟᱢᱮᱨ ᱡᱚᱨᱩᱨᱤ ᱵᱟᱨᱛᱟ ᱯᱳᱸᱣᱪᱷᱟᱵᱟᱨ ᱡᱚᱱᱱᱚ ᱥᱟᱹᱨᱤ ᱫᱷᱚᱨᱚᱢ ᱥᱟᱨᱡᱚᱢ ᱜᱤᱨᱟᱹ᱾ ᱚᱱᱟᱛᱮ ᱧᱮᱞᱟᱢ ᱱᱤᱛ ᱦᱚᱸ ᱟᱵᱚ ᱥᱤᱫᱩ ᱠᱟᱹᱱᱦᱩ ᱦᱩᱞ ᱦᱤᱞᱳᱜ ᱥᱟᱨᱡᱚᱢ ᱰᱟᱹᱨ ᱠᱚ ᱥᱟᱵᱟ, ᱫᱟᱹᱲ ᱵᱟᱲᱟᱭᱟᱵᱚᱱ᱾ ᱦᱳᱭ᱾ ᱴᱷᱤᱠ ᱜᱮᱭᱟ, ᱱᱚᱣᱟᱧ ᱯᱨᱚᱪᱟᱨ ᱮᱫᱟ, ᱡᱟᱠ, ᱟᱹᱰᱤ ᱟᱹᱰᱤ ᱥᱟᱨᱦᱟᱣ᱾ ᱦᱮᱸ, ᱟᱫᱚ ᱤᱧ ᱦᱟᱸᱜ ᱱᱤᱛᱚᱜ ᱵᱮᱥᱤ ᱵᱟᱹᱧ ᱜᱟᱞᱢᱟᱨᱟᱣᱟ, ᱵᱟᱹᱵᱩ ᱦᱟᱸᱜ ᱱᱤᱛᱚᱜ ᱵᱟᱸᱫᱟᱱ ᱪᱟᱞᱟᱜ ᱞᱟᱹᱜᱤᱫ᱾ ᱱᱚᱣᱟ ᱢᱟᱹᱡᱷᱤ ᱪᱷᱟᱴᱠᱟ ᱨᱮ ᱱᱚᱝᱠᱟ ᱫᱟᱜ ᱫᱩᱞ ᱠᱷᱟᱹᱛᱤᱨ ᱱᱚᱣᱟ ᱵᱤᱥᱚᱭ ᱛᱮ ᱢᱤᱫᱴᱮᱡ ᱵᱷᱤᱰᱤᱭᱳ ᱵᱮᱱᱟᱣ ᱢᱮ᱾ ᱦᱮᱸ, ᱦᱮᱸ, ᱴᱷᱤᱠ ᱜᱮᱭᱟ, ᱚᱱᱟ ᱦᱚᱸᱧ ᱟᱲᱟᱜᱟ ᱦᱟᱸᱜ, ᱛᱮᱦᱮᱧ ᱜᱤᱧ ᱟᱲᱟᱜᱟ ᱛᱟᱦᱚᱞᱮ ᱦᱟᱸᱜ᱾ ᱦᱮᱸ, ᱦᱮᱸ᱾ ᱴᱷᱤᱠ ᱜᱮᱭᱟ, ᱢᱟ ᱥᱟᱭ ᱫᱚ ᱥᱟᱹᱨᱤ ᱢᱟᱱᱟ ᱡᱚᱦᱟᱨ ᱜᱮ᱾